ᱠᱷᱟᱱ ᱫᱚ ᱵᱩᱡᱷᱟᱹᱜᱼᱟ ᱫᱩᱞᱟᱹᱲ ᱫᱚ ᱪᱮᱫ ᱠᱟᱱᱟ ᱢᱮᱱᱛᱮ᱾ ᱦᱮᱸ᱾ ᱟᱨ ᱫᱩᱞᱟᱹᱲ ᱥᱟᱹᱜᱟᱹᱭ ᱫᱚ ᱛᱤᱱᱟᱹᱜ ᱦᱟᱹᱵᱤᱡ ᱥᱟᱹᱨᱤᱭᱟ ᱥᱮ ᱛᱤᱱᱟᱹᱜ ᱠᱮᱴᱮᱡᱼᱟ ᱢᱮᱱᱛᱮ᱾ ᱵᱮᱱᱟᱣ ᱣᱟᱞᱟ ᱦᱚᱸ ᱟᱭᱢᱟ ᱥᱟᱨᱦᱟᱣ, ᱟᱹᱰᱤ ᱢᱚᱡᱽ ᱯᱷᱤᱞᱢ ᱠᱚ ᱵᱮᱱᱟᱣ᱾ ᱤᱧ ᱠᱟᱛᱷᱟᱧ ᱮᱢᱟ ᱯᱮ ᱠᱟᱱᱟ, ᱱᱚᱣᱟ ᱯᱷᱤᱞᱢ ᱧᱮᱞ ᱠᱟᱛᱮ ᱟᱯᱮᱭᱟᱜ ᱯᱚᱭᱥᱟ ᱟᱨ ᱥᱚᱢᱚᱭ ᱵᱟᱱᱟᱨ ᱜᱮ ᱵᱟᱝ ᱵᱚᱨᱵᱟᱫᱚᱜᱼᱟ᱾ ᱯᱷᱩᱞ ᱮᱱᱴᱟᱨᱴᱮᱱᱢᱮᱱᱴ ᱯᱮ ᱧᱟᱢᱟ᱾ ᱟᱨ ᱢᱤᱫᱴᱮᱡ ᱠᱟᱛᱷᱟᱧ ᱞᱟᱹᱭ ᱯᱮ ᱠᱟᱱᱟ, ᱱᱚᱜᱼᱚᱭ ᱱᱤᱛᱚᱜ ᱤᱧ ᱢᱮᱛᱟ ᱯᱮ ᱠᱟᱱᱟ ᱛᱚ, ᱦᱤᱡᱩᱜ ᱯᱮ, ᱦᱤᱡᱩᱜ ᱯᱮ, ᱵᱟᱯᱮ ᱦᱮᱡ ᱞᱮᱱᱠᱷᱟᱱ ᱜᱟᱯᱟ ᱫᱤᱱ ᱱᱚᱣᱟ ᱯᱷᱤᱞᱢ ᱦᱟᱸᱜ ᱪᱟᱵᱟᱜᱼᱟ ᱟᱨ ᱦᱚᱲᱟᱜ ᱢᱚᱪᱟ ᱛᱮᱯᱮ ᱟᱸᱡᱚᱢᱟ, ᱟᱹᱰᱤ ᱢᱚᱡᱽ ᱟᱹᱭᱠᱟᱹᱣ ᱮᱱᱟ, ᱩᱱ ᱥᱚᱢᱚᱭ ᱯᱮ ᱯᱟᱪᱷᱛᱟᱜᱼᱟ᱾ ᱚᱱᱟᱛᱮ ᱟᱫᱚ ᱜᱟᱛᱮ ᱠᱚ ᱡᱚᱦᱟᱨ ᱜᱮ, ᱤᱧ ᱜᱮ ᱯᱨᱟᱱ ᱥᱚᱨᱮᱱ ᱟᱨ ᱟᱯᱮ ᱯᱮ ᱧᱮᱞᱮᱫ ᱠᱟᱱ HM Soren YouTube channel. ᱛᱚᱵᱮ ᱜᱟᱛᱮ ᱠᱚ, ᱱᱚᱛᱮ ᱠᱟᱹᱴᱤᱡ ᱢᱟᱪᱷᱟ ᱧᱚᱜ ᱠᱞᱤᱯ ᱯᱮ ᱧᱮᱞ ᱠᱮᱫ ᱛᱟᱵᱚᱱᱟ, ᱡᱟᱦᱟᱸ ᱫᱚ ᱫᱩᱢᱠᱟ ᱨᱮ ᱥᱮᱨᱢᱟ ᱯᱟᱹᱨᱤ ᱯᱷᱤᱞᱢ ᱥᱤᱱᱮᱢᱟ ᱦᱚᱞ ᱨᱮ ᱞᱟᱜᱟᱣ ᱟᱠᱟᱱ ᱩᱱᱠᱩ ᱧᱮᱧᱮᱞ ᱦᱚᱲ ᱠᱚ ᱩᱰᱩᱠ ᱠᱟᱛᱮ ᱟᱠᱚᱣᱟᱜ ᱯᱷᱤᱞᱤᱝ ᱠᱚ ᱞᱟᱹᱭᱫᱟ᱾ ᱛᱚ ᱜᱟᱛᱮ ᱠᱚ, ᱱᱚᱣᱟ ᱵᱟᱨᱮ ᱛᱮᱜᱮ ᱵᱚᱱ ᱞᱟᱹᱭᱟ, ᱚᱱᱟ ᱥᱮᱨᱢᱟ ᱯᱟᱹᱨᱤ ᱯᱷᱤᱞᱢ ᱨᱮ ᱪᱮᱫ ᱢᱮᱱᱟᱜ ᱠᱟᱫᱟ ᱟᱨ ᱪᱮᱫ ᱵᱟᱹᱱᱩᱜ ᱠᱟᱫᱟ᱾ ᱛᱚ ᱜᱟᱛᱮ ᱠᱚ, ᱚᱱᱟ ᱜᱮᱵᱚᱱ ᱵᱟᱲᱟᱭᱟ ᱱᱚᱣᱟ ᱵᱷᱤᱰᱤᱭᱳ ᱨᱮ, ᱟᱨ ᱦᱚᱲ ᱠᱚ ᱪᱮᱫ ᱠᱚᱠᱚ ᱞᱟᱹᱭᱫᱟ ᱚᱱᱟᱜᱮ ᱯᱩᱨᱟᱹ ᱡᱟᱱᱠᱟᱨᱤ ᱠᱚ ᱵᱟᱲᱟᱭᱟ᱾ ᱟᱨ ᱡᱟᱦᱟᱸᱭ ᱠᱚ ᱱᱚᱣᱟ ᱥᱮᱨᱢᱟ ᱯᱟᱹᱨᱤ ᱯᱷᱤᱞᱢ ᱵᱟᱯᱮ ᱧᱮᱞ ᱠᱟᱜ ᱠᱷᱟᱡ, ᱛᱚ ᱜᱟᱛᱮ ᱠᱚ, ᱱᱚᱣᱟ ᱵᱷᱤᱰᱤᱭᱳ ᱧᱮᱞ ᱢᱩᱪᱟᱹᱫ ᱯᱮ, ᱤᱱᱟᱹ ᱠᱟᱛᱮ ᱪᱟᱞᱟᱜ ᱛᱟᱵᱚᱱ ᱯᱮ᱾ ᱛᱚ ᱜᱟᱛᱮ ᱠᱚ, ᱪᱚᱞᱚ ᱵᱷᱤᱰᱤᱭᱳ ᱵᱚᱱ ᱵᱮᱜᱚᱨ ᱵᱤᱞᱚᱢ ᱛᱮᱵᱚᱱ ᱮᱛᱚᱦᱚᱵ ᱠᱟᱜ ᱜᱮ᱾ ᱱᱚᱣᱟ ᱢᱩᱵᱷᱤ ᱨᱮ ᱡᱟᱦᱟᱸ ᱰᱟᱭᱨᱮᱠᱴᱚᱨ ᱞᱮᱠᱟᱛᱮ ᱯᱨᱮᱢ ᱢᱟᱨᱰᱤ ᱫᱟ ᱥᱮ ᱯᱨᱮᱢ ᱢᱟᱨᱰᱤ ᱥᱟᱨ ᱢᱮᱱ ᱞᱮᱠᱷᱟᱡ ᱫᱚ ᱱᱚᱣᱟ ᱥᱟᱱᱛᱟᱞᱤ ᱤᱱᱰᱟᱥᱴᱨᱤ ᱨᱮ ᱟᱹᱰᱤ ᱢᱚᱡᱽ ᱠᱷᱚᱱ ᱢᱚᱡᱽ ᱮ ᱮᱢ ᱠᱟᱫᱟ ᱰᱟᱭᱨᱮᱠᱥᱚᱱ᱾ ᱟᱨ ᱡᱟᱦᱟᱸ ᱢᱩᱵᱷᱤ ᱫᱚ ᱠᱟᱱᱟ ᱮᱠᱫᱚᱢ ᱞᱟᱵᱷ ᱥᱴᱳᱨᱤ, ᱞᱟᱵᱷ ᱥᱴᱳᱨᱤ ᱢᱚᱛᱞᱚᱵ ᱟᱹᱰᱤ ᱢᱚᱡᱽ᱾ ᱡᱟᱦᱟᱸ ᱢᱤᱫᱴᱮᱱ ᱠᱩᱲᱤ ᱠᱚᱲᱟ ᱠᱤᱱ ᱧᱮᱞ ᱞᱮᱠᱷᱟᱱ ᱫᱚ ᱵᱩᱡᱷᱟᱹᱜᱼᱟ ᱫᱩᱞᱟᱹᱲ ᱫᱚ ᱪᱮᱫ ᱠᱟᱱᱟ ᱢᱮᱱᱛᱮ᱾ ᱦᱮᱸ᱾ ᱟᱨ ᱫᱩᱞᱟᱹᱲ ᱥᱟᱹᱜᱟᱹᱭ ᱫᱚ ᱛᱤᱱᱟᱹᱜ ᱦᱟᱹᱵᱤᱡ ᱥᱟᱹᱨᱤᱭᱟ ᱥᱮ ᱛᱤᱱᱟᱹᱜ ᱠᱮᱴᱮᱡᱼᱟ ᱢᱮᱱᱛᱮ, ᱚᱱᱟ ᱫᱚ ᱩᱱᱠᱤᱱ ᱵᱩᱡᱷᱟᱹᱣᱟ᱾ ᱪᱮᱫ ᱮᱢ ᱠᱩᱥᱤᱭᱟᱫᱟ ᱱᱚᱣᱟ ᱯᱷᱤᱞᱢ ᱨᱮ? ᱥᱮᱨᱮᱧ ᱦᱚᱸ ᱢᱚᱡᱽ ᱢᱚᱡᱽ ᱢᱮᱱᱟᱜᱼᱟ᱾ ᱟᱨ ᱥᱮᱨᱮᱧ ᱦᱚᱸ ᱞᱟᱜᱽᱵᱷᱟᱜᱽ ᱞᱟᱜᱽᱵᱷᱟᱜᱽ ᱡᱚᱛᱚ ᱥᱮᱨᱮᱧ ᱜᱮ ᱴᱟᱯ ᱥᱮ ᱴᱟᱯ᱾ ᱪᱮᱫ ᱞᱮᱠᱟ ᱯᱮ ᱟᱹᱭᱠᱟᱹᱣ ᱫᱟ ᱛᱮᱦᱮᱧ ᱱᱚᱣᱟ ᱯᱷᱤᱞᱢ ᱧᱮᱞ ᱠᱟᱛᱮ? ᱟᱹᱰᱤ ᱢᱚᱡᱽ᱾ ᱟᱹᱰᱤ ᱢᱚᱡᱽ᱾ ᱥᱮᱨᱢᱟ ᱯᱟᱹᱨᱤ᱾ ᱟᱨ ᱱᱚᱣᱟ ᱯᱷᱤᱞᱢ ᱨᱮ ᱪᱮᱫ ᱯᱮ ᱠᱩᱥᱤᱭᱟᱫᱟ, ᱚᱠᱟᱴᱟᱜ? ᱟᱹᱰᱤ ᱢᱚᱡᱽ ᱜᱮ, ᱟᱹᱰᱤ ᱢᱚᱛᱞᱚᱵ ᱦᱟᱨᱤᱭᱟᱞᱤ ᱢᱮᱱᱟᱜᱼᱟ, ᱟᱵᱚ ᱫᱤᱥᱚᱢ ᱨᱮᱭᱟᱜ ᱥᱤᱱ ᱠᱚ ᱚᱱᱟ ᱧᱮᱞ ᱟᱠᱟᱱᱟ, ᱟᱹᱰᱤ ᱢᱚᱡᱽ᱾ ᱟᱨ ᱪᱮᱫ ᱠᱚ ᱯᱮ ᱠᱩᱥᱤᱭᱟᱫᱟ ᱱᱚᱣᱟ ᱯᱷᱤᱞᱢ ᱨᱮ? ᱱᱚᱣᱟ ᱯᱷᱤᱞᱢ ᱨᱮ ᱞᱟᱜᱽᱵᱷᱟᱜᱽ ᱴᱳᱴᱟᱞ ᱜᱮ ᱤᱭᱟᱹ ᱜᱮᱭᱟ, ᱢᱟᱨᱮ ᱢᱟᱨᱮ ᱡᱟᱦᱟᱸᱭ ᱠᱚ ᱮᱠᱴᱨᱮᱥ ᱠᱚ ᱠᱟᱹᱢᱤ ᱟᱠᱟᱫ, ᱮᱠᱴᱚᱨ ᱠᱚ ᱠᱟᱹᱢᱤ ᱟᱠᱟᱫ, ᱟᱹᱰᱤ ᱢᱚᱡᱽ ᱠᱚ ᱠᱟᱹᱢᱤ ᱟᱠᱟᱫ᱾ ᱟᱹᱰᱤ ᱢᱚᱡᱽ ᱵᱟᱝ? ᱢᱚᱡᱽ ᱟᱹᱭᱠᱟᱹᱣ ᱮᱱᱟ ᱵᱟᱝ? ᱤᱱᱟᱹᱜ ᱢᱚᱡᱽ ᱠᱚ ᱵᱮᱱᱟᱣ ᱠᱟᱫᱟ᱾ ᱪᱮᱫ ᱠᱚᱢ ᱠᱩᱥᱤᱭᱟᱫᱟ? ᱤᱧ ᱡᱚᱛᱚ ᱥᱤᱱ ᱤᱧ ᱠᱩᱥᱤᱭᱟᱫᱟ, ᱟᱨ ᱡᱚᱛᱚ ᱰᱟᱭᱨᱮᱠᱴᱚᱨ ᱪᱮᱫ ᱮ ᱵᱮᱱᱟᱣ ᱠᱟᱫᱟ ᱯᱷᱤᱞᱢ ᱮᱦᱚᱵ ᱠᱷᱚᱱ ᱢᱩᱪᱟᱹᱫ ᱦᱟᱹᱵᱤᱡ ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱹᱰᱤ ᱢᱚᱡᱽ ᱠᱚ ᱵᱮᱱᱟᱣ ᱠᱟᱫᱟ᱾ ᱠᱚᱲᱟ ᱠᱩᱲᱤ ᱧᱮᱞ ᱞᱟᱹᱜᱤᱫ ᱥᱮ ᱡᱟᱦᱟᱱᱟᱜ ᱦᱩᱫᱤᱥ ᱞᱟᱹᱜᱤᱫ ᱵᱚᱞᱮ ᱚᱱᱟ ᱯᱷᱤᱞᱢ ᱦᱚᱛᱮ ᱛᱮ ᱡᱟᱱᱠᱟᱨᱤ ᱧᱟᱢᱚᱜ ᱞᱟᱹᱜᱤᱫ ᱚᱱᱟ ᱟᱹᱰᱤ ᱠᱚᱢ ᱦᱚᱲ ᱢᱮᱱ ᱠᱟᱛᱮ ᱧᱮᱞ ᱢᱮ, ᱢᱮᱱᱠᱷᱟᱱ ᱱᱤᱭᱟᱹ ᱜᱮ ᱤᱧ ᱫᱚ ᱟᱹᱰᱤ ᱫᱩᱠ ᱤᱧ ᱟᱹᱭᱠᱟᱹᱣ ᱮᱫᱟ᱾ ᱡᱟᱹᱥᱛᱤ ᱠᱷᱚᱱ ᱡᱟᱹᱥᱛᱤ ᱦᱚᱲ ᱧᱮᱞ ᱯᱮ, ᱛᱤᱱᱟᱹᱜ ᱢᱚᱡᱽ ᱯᱷᱤᱞᱢ ᱵᱮᱱᱟᱣ ᱠᱟᱱᱟ ᱥᱤᱱᱮᱢᱟ ᱤᱭᱟᱹ᱾ ᱟᱨ ᱱᱚᱣᱟ ᱫᱚ ᱟᱹᱰᱤ ᱠᱩᱥᱤᱧ ᱟᱹᱭᱠᱟᱹᱣ ᱮᱫᱟ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱯᱷᱤᱞᱢ ᱫᱚ ᱥᱩᱯᱟᱨ ᱦᱤᱴ ᱜᱮᱭᱟ? ᱦᱮᱸ, ᱢᱚᱱᱮ ᱨᱟᱜ ᱦᱚᱸ ᱨᱟᱜ ᱤᱧ ᱟᱹᱭᱠᱟᱹᱣ ᱠᱮᱫᱟ, ᱠᱩᱥᱤ ᱠᱩᱥᱤᱧ ᱟᱹᱭᱠᱟᱹᱣ ᱠᱮᱫᱟ᱾ ᱢᱮᱫ ᱫᱟᱜ ᱡᱚᱨᱚᱜ ᱠᱟᱱᱟ᱾ ᱟᱪᱪᱷᱟ, ᱢᱮᱫ ᱫᱟᱜ ᱡᱚᱨᱚᱜ ᱠᱟᱱᱟ? ᱢᱮᱫ ᱫᱟᱜ ᱡᱚᱨᱚ ᱞᱮᱱ ᱴᱷᱤᱠ ᱜᱮᱭᱟ, ᱥᱟᱹᱨᱤ᱾ ᱵᱚᱞᱮ ᱚᱱᱟ ᱯᱷᱤᱞᱢ ᱧᱮᱞᱛᱮ? ᱦᱮᱸ, ᱯᱷᱤᱞᱢ ᱧᱮᱞᱛᱮ᱾ ᱢᱮᱱᱠᱷᱟᱱ ᱚᱱᱠᱟ ᱡᱮᱢᱚᱱ ᱟᱨ ᱡᱟᱦᱟᱸᱭ ᱦᱚᱲ ᱥᱟᱞᱟᱜ ᱟᱞᱚ ᱦᱩᱭᱩᱜ ᱢᱟ᱾ ᱱᱤᱭᱟᱹ ᱠᱚ ᱡᱟᱦᱟᱸ ᱥᱮᱞᱯᱷᱤ ᱜᱮ ᱫᱩᱠ ᱦᱩᱭ ᱞᱮᱱᱟ᱾ ᱡᱚᱛᱚ ᱜᱮ᱾ ᱟᱨ ᱪᱮᱫ ᱞᱮᱠᱟ ᱯᱷᱤᱞᱢ ᱛᱟᱦᱮᱸ ᱠᱟᱱᱟ? ᱟᱹᱰᱤ ᱢᱚᱡᱽ ᱛᱟᱦᱮᱸ ᱠᱟᱱᱟ᱾ ᱢᱚᱛᱞᱚᱵ, ᱪᱮᱫ ᱞᱮᱠᱟᱱᱟᱜ ᱢᱤᱫᱴᱮᱡ ᱥᱟᱢᱟᱡᱤᱠ ᱥᱮ ᱞᱟᱵᱷ ᱥᱴᱳᱨᱤ? ᱦᱮᱸ, ᱥᱟᱢᱟᱡᱤᱠ ᱦᱚᱸ, ᱞᱟᱵᱷ ᱥᱴᱳᱨᱤ ᱦᱚᱸ, ᱯᱟᱨᱤᱵᱟᱨᱤᱠ ᱦᱚᱸ, ᱟᱹᱰᱤ ᱢᱚᱡᱽ᱾ ᱛᱚ, ᱱᱚᱣᱟ ᱚᱠᱚᱭ ᱠᱚ ᱵᱮᱱᱟᱣ ᱠᱟᱱᱟ ᱯᱷᱤᱞᱢ, ᱩᱱᱠᱩ ᱵᱮᱱᱟᱣ ᱣᱟᱞᱟ ᱪᱮᱫ ᱯᱮ ᱢᱮᱛᱟ ᱠᱚᱣᱟ? ᱛᱚ, ᱵᱮᱱᱟᱣ ᱣᱟᱞᱟ ᱦᱚᱸ ᱟᱭᱢᱟ ᱥᱟᱨᱦᱟᱣ, ᱟᱹᱰᱤ ᱢᱚᱡᱽ ᱯᱷᱤᱞᱢ ᱠᱚ ᱵᱮᱱᱟᱣ ᱠᱟᱫᱟ ᱟᱨ ᱧᱮᱞ ᱠᱟᱛᱮ ᱟᱹᱰᱤ ᱢᱚᱡᱽ ᱞᱮ ᱟᱹᱭᱠᱟᱹᱣ ᱠᱮᱫᱟ᱾ ᱟᱨ ᱫᱚᱨᱥᱚᱠ ᱜᱚᱱ ᱠᱚ ᱡᱮ ᱚᱠᱚᱭ ᱠᱚ ᱵᱟᱠᱚ ᱧᱮᱞ ᱠᱟᱜ ᱩᱱᱠᱩ ᱠᱚ ᱞᱟᱹᱜᱤᱫ? ᱚᱠᱚᱭ ᱠᱚ ᱵᱟᱠᱚ ᱧᱮᱞ ᱠᱟᱜ ᱩᱱᱠᱩ ᱦᱚᱸ ᱦᱮᱡ ᱠᱟᱛᱮ ᱧᱮᱞ ᱡᱟᱹᱨᱩᱲ ᱠᱟᱱ ᱛᱟᱠᱚᱣᱟ ᱟᱨ ᱱᱚᱣᱟ ᱠᱟᱹᱦᱱᱤ ᱨᱮᱱᱟᱜ ᱟᱨ ᱥᱮ ᱱᱚᱣᱟ ᱯᱷᱤᱞᱢ ᱨᱮᱱᱟᱜ ᱢᱚᱡᱟ ᱠᱚ ᱵᱩᱡᱷᱟᱹᱣ ᱡᱮᱢᱚᱱ ᱟᱨ ᱠᱚ ᱵᱩᱡᱷᱟᱹᱣ ᱪᱮᱫ ᱞᱮᱠᱟ ᱠᱚ ᱵᱮᱱᱟᱣ ᱠᱟᱫᱟ᱾ ᱡᱚᱦᱟᱨ ᱜᱮ ᱥᱟᱱᱟᱢ ᱠᱚ, ᱤᱧ ᱯᱨᱮᱢ ᱢᱟᱨᱰᱤ, ᱱᱚᱣᱟ ᱥᱮᱨᱢᱟ ᱯᱟᱹᱨᱤ ᱯᱷᱤᱞᱢ ᱨᱮᱱ ᱰᱟᱭᱨᱮᱠᱴᱚᱨ᱾ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱡᱚᱛᱚ ᱦᱚᱲᱤᱧ ᱱᱮᱣᱛᱟᱭᱮᱫ ᱯᱮᱭᱟ᱾ ᱱᱚᱣᱟ ᱥᱮᱨᱢᱟ ᱯᱟᱹᱨᱤ ᱯᱷᱤᱞᱢ ᱡᱟᱦᱟᱸ ᱫᱚᱥᱟᱨ ᱥᱚᱯᱛᱟᱦ ᱨᱟᱱᱤᱝ ᱨᱮ ᱢᱮᱱᱟᱜᱼᱟ, ᱟᱹᱰᱤᱜᱟᱱ ᱦᱚᱲ ᱠᱚ ᱦᱤᱡᱩᱜ ᱠᱟᱱᱟ ᱟᱨ ᱟᱯᱮ ᱦᱚᱸ ᱦᱤᱡᱩᱜ ᱛᱟᱵᱚᱱ ᱯᱮ᱾ ᱤᱧ ᱠᱟᱛᱷᱟᱧ ᱮᱢᱟ ᱯᱮ ᱠᱟᱱᱟ, ᱱᱚᱣᱟ ᱯᱷᱤᱞᱢ ᱧᱮᱞ ᱠᱟᱛᱮ ᱟᱯᱮᱭᱟᱜ ᱯᱚᱭᱥᱟ ᱟᱨ ᱥᱚᱢᱚᱭ ᱵᱟᱱᱟᱨ ᱜᱮ ᱵᱟᱝ ᱵᱚᱨᱵᱟᱫᱚᱜᱼᱟ᱾ ᱯᱷᱩᱞ ᱯᱷᱩᱞ ᱮᱱᱴᱟᱨᱴᱮᱱᱢᱮᱱᱴ ᱯᱮ ᱧᱟᱢᱟ᱾ ᱤᱧ ᱫᱚ ᱱᱚᱣᱟ ᱯᱷᱤᱞᱢ ᱫᱚ ᱛᱮᱦᱮᱧ ᱫᱚ ᱵᱟᱹᱧ ᱧᱮᱞ ᱠᱟᱫᱟ, ᱞᱮᱠᱤᱱ ᱵᱟᱨ ᱯᱮ ᱫᱤᱱ ᱞᱟᱦᱟ ᱨᱮᱧ ᱧᱮᱞ ᱠᱟᱫᱟ᱾ ᱱᱚᱣᱟ ᱯᱷᱤᱞᱢ ᱨᱮᱭᱟᱜ ᱯᱮᱭᱟ ᱯᱩᱱᱭᱟ ᱠᱟᱛᱷᱟ ᱟᱹᱰᱤ ᱢᱚᱡᱽ ᱤᱧ ᱠᱩᱥᱤᱭᱟᱫᱟ᱾ ᱯᱟᱦᱞᱟ ᱫᱚ ᱠᱟᱱᱟ ᱥᱴᱳᱨᱤ ᱞᱟᱭᱤᱱ, ᱡᱚ ᱱᱚᱣᱟ ᱥᱴᱳᱨᱤ ᱠᱚ ᱥᱟᱡᱟᱣ ᱠᱟᱫᱟ, ᱵᱚᱞᱮ ᱟᱢ ᱦᱚᱞ ᱵᱚᱞᱚ ᱠᱟᱛᱮ ᱢᱤᱫ ᱜᱷᱟᱹᱲᱤ ᱦᱚᱸ ᱵᱳᱨ ᱵᱟᱠᱚ ᱟᱹᱭᱠᱟᱹᱣ ᱦᱚᱪᱚ ᱢᱮᱭᱟ᱾ ᱫᱚᱥᱟᱨ ᱫᱚ ᱱᱚᱣᱟ ᱨᱮ ᱪᱷᱚᱴᱤ ᱡᱚ ᱥᱮᱨᱮᱧ ᱢᱮᱱᱟᱜ, ᱥᱴᱮᱯᱷᱟᱱ ᱫᱟᱣᱟᱜ ᱟᱣᱟᱡᱽ ᱨᱮ, ᱱᱚᱣᱟ ᱟᱸᱡᱚᱢ ᱛᱮ ᱵᱚᱞᱮ ᱟᱯᱮ ᱛᱷᱚᱲᱟ ᱛᱷᱚᱲᱟ ᱮᱱᱮᱡᱚᱜ ᱫᱚ ᱥᱟᱱᱟ ᱯᱮ ᱜᱮᱭᱟ᱾ ᱤᱥᱠᱮ ᱵᱟᱫ ᱛᱮᱥᱟᱨ ᱡᱚ ᱱᱚᱣᱟ ᱨᱮ ᱦᱤᱨᱳ ᱟᱨ ᱦᱤᱨᱳᱭᱤᱱ ᱠᱤᱱ ᱮᱠᱴᱤᱝ ᱠᱟᱜ, ᱩᱱᱠᱤᱱᱟᱜ ᱦᱚᱸ ᱟᱹᱰᱤ ᱞᱟᱡᱟᱵᱟᱵ ᱮᱠᱴᱤᱝ ᱛᱟᱦᱮᱸ ᱠᱟᱱᱟ᱾ ᱥᱚᱸᱜᱮ ᱛᱮ ᱟᱨ ᱢᱤᱫᱴᱮᱡ ᱠᱮᱨᱮᱠᱴᱟᱨ ᱯᱮ ᱧᱮᱞ ᱫᱟᱲᱮᱣᱟᱭᱟ, ᱱᱚᱣᱟ ᱯᱷᱤᱞᱢ ᱦᱚᱞ ᱦᱮᱡ ᱠᱟᱛᱮ ᱜᱮ ᱩᱱᱤ ᱫᱚᱯᱮ ᱧᱮᱞ ᱫᱟᱲᱮᱣᱟᱭᱟ, ᱵᱚᱞᱮ ᱩᱱᱤ ᱟᱯᱮᱭᱟᱜ ᱢᱚᱱᱮ ᱨᱮ ᱪᱷᱟᱯᱟ ᱩᱛᱟᱹᱨᱚᱜᱼᱟ᱾ ᱟᱨ ᱟᱵᱚ ᱱᱚᱜᱼᱚᱭ ᱡᱮ ᱯᱷᱤᱞᱢ ᱞᱟᱜᱟᱜ ᱠᱟᱱᱟ ᱦᱚᱞ ᱨᱮ, ᱛᱚ ᱱᱚᱝᱠᱟ ᱥᱟᱯᱳᱨᱴ ᱡᱟᱹᱨᱩᱲ ᱠᱟᱱᱟ, ᱛᱟᱠᱤ ᱦᱤᱡᱩᱜ ᱠᱟᱱ ᱥᱚᱢᱚᱭ ᱨᱮ ᱟᱨ ᱢᱚᱡᱽ ᱛᱮ ᱵᱟᱡᱮᱴ ᱛᱮ ᱵᱮᱱᱟᱜ, ᱱᱚᱝᱠᱟ ᱵᱚᱱ ᱥᱟᱯᱳᱨᱴ ᱤᱫᱤᱭᱟᱜ ᱠᱷᱟᱡ᱾ ᱟᱨ ᱱᱚᱣᱟ ᱞᱟᱜᱟᱜ ᱠᱟᱱᱟ ᱟᱵᱚ ᱫᱩᱢᱠᱟ ᱨᱮ ᱟᱹᱰᱤ ᱞᱟᱹᱴᱩ ᱠᱟᱛᱷᱟ ᱠᱟᱱᱟ, ᱵᱚᱞᱮ ᱠᱚᱢ ᱵᱟᱡᱮᱴ ᱛᱮ ᱵᱮᱱᱟᱜ ᱠᱟᱱᱟ, ᱞᱮᱠᱤᱱ ᱢᱤᱫᱴᱮᱡ ᱵᱷᱳᱡᱽᱯᱩᱨᱤ ᱯᱷᱤᱞᱢ ᱵᱟᱨᱟᱵᱟᱨᱤ, ᱛᱷᱚᱲᱟ ᱛᱷᱚᱲᱤ ᱵᱟᱨᱟᱵᱟᱨᱤ ᱛᱮᱵᱚᱱ ᱛᱤᱭᱳᱜ ᱮᱫᱟ᱾ ᱦᱩᱭ ᱫᱟᱲᱮᱭᱟᱜ ᱠᱷᱟᱡ ᱵᱷᱚᱵᱤᱥᱥᱚᱛ ᱨᱮ ᱟᱨᱵᱚᱱ ᱥᱟᱯᱳᱨᱴ ᱤᱫᱤᱭᱟᱜ ᱠᱷᱟᱡ ᱱᱚᱝᱠᱟ ᱜᱮ ᱞᱟᱹᱴᱩ ᱥᱠᱮᱞ ᱨᱮ ᱵᱮᱱᱟᱜ ᱛᱟᱵᱚᱱᱟ, ᱛᱟᱠᱤ ᱟᱵᱚᱣᱟᱜ ᱦᱚᱸ ᱚᱰᱤᱭᱮᱱᱥ ᱠᱚ ᱡᱚ ᱡᱷᱟᱹᱞ ᱡᱷᱟᱹᱞ ᱨᱮ ᱢᱮᱱᱟᱜ ᱠᱚ, ᱩᱱᱠᱩ ᱢᱤᱫ ᱫᱷᱚᱢ ᱨᱮᱠᱚ ᱧᱮᱞ ᱧᱟᱢ ᱫᱟᱲᱮᱭᱟᱜᱼᱟ᱾ ᱛᱚ ᱟᱯᱮ ᱴᱷᱮᱱ ᱱᱚᱣᱟ ᱜᱮ ᱟᱥᱟ ᱛᱟᱦᱮᱱ ᱠᱟᱱᱟ, ᱵᱚᱞᱮ ᱦᱤᱡᱩᱜ ᱯᱮ᱾ ᱟᱨ ᱵᱟᱨ ᱫᱤᱱ ᱥᱟᱨᱮᱡ ᱠᱟᱱᱟ ᱥᱳ, ᱛᱚ ᱩᱥᱟᱹᱨᱟ ᱥᱮ ᱩᱥᱟᱹᱨᱟ ᱦᱮᱡ ᱠᱟᱛᱮ ᱱᱚᱣᱟ ᱥᱳ ᱧᱮᱞ ᱯᱮ, ᱵᱚᱞᱮ ᱜᱮᱨᱮᱱᱴᱤ ᱞᱮ ᱮᱢᱟ ᱯᱮ ᱠᱟᱱᱟ, ᱢᱤᱫ ᱜᱷᱟᱹᱲᱤ ᱦᱚᱸ ᱚᱱᱠᱟ ᱵᱟᱯᱮ ᱟᱹᱭᱠᱟᱹᱣᱟ ᱵᱚᱞᱮ ᱵᱳᱨ ᱱᱟ ᱥᱮ ᱯᱚᱭᱥᱟ ᱵᱚᱨᱵᱟᱫ ᱮᱱ ᱛᱟᱞᱮᱭᱟ᱾ ᱯᱚᱭᱥᱟ ᱣᱟᱹᱥᱩᱞ ᱯᱷᱤᱞᱢ ᱠᱟᱱᱟ, ᱢᱟ ᱛᱚᱵᱮ ᱦᱤᱡᱩᱜ ᱯᱮ, ᱫᱟᱭᱟ ᱠᱟᱛᱮ ᱦᱤᱡᱩᱜ ᱯᱮ ᱢᱤᱫ ᱫᱚᱢ ᱫᱚ᱾ ᱟᱨ ᱢᱤᱫᱴᱮᱡ ᱠᱟᱛᱷᱟᱧ ᱞᱟᱹᱭ ᱯᱮ ᱠᱟᱱᱟ, ᱱᱚᱜᱼᱚᱭ ᱱᱤᱛᱚᱜ ᱤᱧ ᱢᱮᱛᱟ ᱯᱮ ᱠᱟᱱᱟ ᱛᱚ, ᱦᱤᱡᱩᱜ ᱯᱮ, ᱦᱤᱡᱩᱜ ᱯᱮ᱾ ᱵᱟᱯᱮ ᱦᱮᱡ ᱞᱮᱱ ᱠᱷᱟᱡ ᱜᱟᱯᱟ ᱫᱤᱱ ᱱᱚᱣᱟ ᱯᱷᱤᱞᱢ ᱦᱟᱸᱜ ᱪᱟᱵᱟᱜᱼᱟ ᱟᱨ ᱦᱚᱲᱟᱜ ᱢᱚᱪᱟ ᱛᱮᱯᱮ ᱟᱸᱡᱚᱢᱟ, ᱟᱹᱰᱤ ᱢᱚᱡᱽ ᱟᱹᱭᱠᱟᱹᱣ ᱮᱱᱟ, ᱩᱱ ᱥᱚᱢᱚᱭ ᱯᱮ ᱯᱟᱪᱷᱛᱟᱜᱼᱟ᱾ ᱚᱱᱟᱛᱮ ᱮᱠᱫᱚᱢ ᱦᱤᱡᱩᱜ ᱯᱮ, 7 ᱛᱟᱹᱨᱤᱠᱷ ᱞᱟᱥᱴ ᱰᱮᱴ ᱠᱟᱱᱟ᱾ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ ᱢᱚᱱᱮ ᱨᱮ? ᱟᱨ ᱡᱟᱦᱟᱱᱟᱜ ᱥᱟᱣᱟᱞ ᱢᱮᱱᱟᱜ ᱠᱷᱟᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱚᱨᱟᱣ ᱛᱟᱵᱚᱱ ᱯᱮ᱾ ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱜᱷᱟᱱᱴᱤ ᱦᱚᱸ ᱫᱟᱵᱟᱣ ᱛᱚᱨᱟᱣ ᱛᱟᱵᱚᱱ ᱯᱮ᱾ ᱟᱨ ᱱᱚᱣᱟ ᱫᱚ ᱟᱯᱮ ᱨᱮᱱ ᱜᱟᱛᱮ ᱠᱚ ᱴᱷᱮᱡ ᱥᱮᱭᱟᱨ ᱛᱟᱵᱚᱱ ᱯᱮ᱾ ᱛᱚᱵᱮ ᱵᱚᱱ ᱧᱟᱯᱟᱢᱟ ᱟᱨᱦᱚᱸ ᱱᱮᱠᱥᱴ ᱵᱷᱤᱰᱤᱭᱳ ᱨᱮ᱾ ᱛᱮᱦᱮᱧ ᱞᱟᱹᱜᱤᱫ ᱫᱚ ᱡᱚᱦᱟᱨ, ᱵᱚᱱᱫᱮ ᱢᱟᱛᱨᱚᱢ᱾